ᱢᱚᱱᱮᱛᱮ ᱥᱮ ᱱᱚᱣᱟ ᱟᱵᱚᱣᱟᱜ ᱪᱮᱱᱮᱞ ᱯᱟᱦᱴᱟ ᱥᱮᱫ ᱠᱷᱚᱱ ᱡᱟᱦᱟᱸ ᱵᱷᱚᱨᱛᱤ ᱫᱟᱲᱮᱭᱟᱜᱼᱟᱭ ᱥᱮ ᱵᱷᱚᱨᱛᱤ ᱨᱮ ᱥᱟᱭᱮᱱᱥ ᱜᱮ ᱵᱮᱥᱴᱟ, ᱳᱠᱮ᱾ ᱪᱮᱫᱟᱜ ᱥᱮ ᱱᱚᱝᱠᱟ ᱦᱚᱸ ᱧᱮᱞ ᱟᱠᱟᱱᱟ ᱡᱮ ᱥᱟᱭᱮᱱᱥ ᱠᱷᱚᱱ ᱦᱚᱸ ᱟᱨᱴᱥ ᱥᱮᱫ ᱠᱚᱞᱮᱡᱽ ᱨᱮ ᱮᱰᱢᱤᱥᱚᱱ ᱜᱟᱱᱚᱜᱼᱟ᱾ ᱪᱮᱫᱟᱜ ᱥᱮ ᱱᱚᱝᱠᱟ ᱠᱳᱱᱳ ᱦᱚᱭᱛᱳ ᱯᱨᱚᱯᱟᱨ ᱠᱳᱱᱳ ᱟᱭᱤᱱ ᱥᱮ ᱨᱮᱜᱩᱞᱮᱥᱚᱱ ᱫᱚ ᱵᱟᱹᱱᱩᱜᱼᱟ ᱡᱮ ᱢᱤᱫᱴᱟᱝ ᱜᱤᱫᱽᱨᱟᱹ ᱥᱟᱭᱮᱱᱥ ᱛᱮ ᱯᱟᱲᱦᱟᱣ ᱠᱟᱛᱮ ᱟᱨᱴᱥ ᱨᱮ ᱵᱟᱭ ᱪᱟᱞᱟᱣ ᱫᱟᱲᱮᱭᱟᱜᱼᱟ ᱠᱚᱞᱮᱡᱽ ᱴᱟᱭᱤᱢ, ᱥᱮ ᱠᱚᱞᱮᱡᱽ ᱴᱟᱭᱤᱢ ᱨᱮ ᱥᱟᱵᱡᱮᱠᱴ ᱵᱟᱭ ᱦᱟᱛᱟᱣ ᱫᱟᱲᱮᱭᱟᱜᱼᱟ ᱚᱱᱠᱟᱱᱟᱜ᱾ ᱡᱚᱦᱟᱨ ᱜᱮ ᱥᱟᱱᱟᱢ ᱠᱚ, ᱤᱧ ᱠᱷᱚᱱ ᱢᱟᱨᱟᱝ ᱠᱚᱫᱚ ᱦᱚᱴᱚᱜ ᱰᱚᱵᱚᱜ ᱜᱚᱰ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱱᱚᱣᱟ ᱪᱮᱱᱮᱞ ᱨᱮᱱᱟᱜ ᱠᱟᱹᱢᱤ ᱦᱚᱨᱟ ᱵᱚᱱ ᱮᱛᱚᱦᱚᱵ ᱠᱮᱫᱟ᱾ ᱛᱮᱦᱮᱧ ᱫᱚᱵᱚᱱ ᱟᱞᱳᱪᱚᱱᱟᱭᱟ ᱥᱮ ᱛᱮᱦᱮᱧ ᱫᱚᱵᱚᱱ ᱜᱟᱞᱚᱪᱟ ᱥᱮ ᱛᱮᱦᱮᱧ ᱫᱚᱵᱚᱱ ᱜᱟᱞᱢᱟᱨᱟᱣᱟ ᱢᱟᱫᱽᱫᱷᱚᱢᱤᱠ ᱯᱟᱥ ᱯᱚᱨᱮ ᱚᱠᱟᱴᱟᱜ ᱞᱟᱭᱤᱱ ᱛᱮᱵᱚᱱ ᱵᱷᱚᱨᱛᱤ ᱞᱮᱱᱠᱷᱟᱱ ᱥᱮ ᱟᱵᱚᱨᱮᱱ ᱜᱤᱫᱽᱨᱟᱹ ᱠᱚ ᱚᱠᱟᱴᱟᱜ ᱞᱟᱭᱤᱱ ᱛᱮᱠᱚ ᱯᱟᱲᱦᱟᱣ ᱞᱮᱱᱠᱷᱟᱱ ᱢᱤᱫᱴᱟᱝ ᱱᱟᱯᱟᱭ ᱰᱟᱦᱟᱨ ᱥᱮ ᱱᱟᱯᱟᱭ ᱱᱟᱜᱟᱢ ᱥᱮ ᱱᱟᱯᱟᱭ ᱢᱤᱫᱴᱟᱝ ᱜᱳᱞ ᱥᱮ ᱟᱠᱚᱣᱟᱜ ᱡᱟᱦᱟᱸ ᱠᱩᱠᱢᱩ ᱠᱚ ᱯᱩᱨᱟᱹᱣ ᱫᱟᱲᱮᱭᱟᱜᱼᱟ, ᱚᱱᱠᱟᱱᱟᱜ ᱢᱤᱫᱴᱟᱝ ᱛᱮᱦᱮᱧ ᱴᱟᱨᱜᱮᱴ ᱞᱤᱭᱮ ᱵᱚᱱ ᱟᱞᱳᱪᱚᱱᱟᱭᱟ ᱥᱮ ᱢᱤᱫᱴᱟᱝ ᱞᱚᱠᱠᱷᱚ ᱥᱮ ᱢᱤᱫᱴᱟᱝ ᱮᱪᱤᱵᱷᱢᱮᱱᱴ᱾ ᱳᱠᱮ, ᱛᱚ ᱱᱚᱣᱟ ᱪᱮᱱᱮᱞ ᱯᱟᱦᱴᱟ ᱥᱮᱫ ᱠᱷᱚᱱ ᱥᱮ ᱤᱧ ᱫᱩᱧ ᱢᱚᱱᱮ ᱛᱟᱵᱚᱱᱟ ᱥᱮ ᱱᱚᱣᱟ ᱪᱮᱱᱮᱞ ᱯᱟᱦᱴᱟ ᱥᱮᱫ ᱠᱷᱚᱱ ᱵᱚᱱ ᱢᱚᱱᱮ ᱛᱟᱵᱚᱱᱟ ᱡᱮ ᱪᱟᱞᱟᱜ ᱠᱟᱱ ᱚᱠᱛᱚ ᱥᱮ ᱱᱤᱛᱚᱜᱟᱜ ᱫᱤᱱ ᱨᱮᱫᱚ ᱢᱮᱱ ᱯᱚᱱᱭᱟ ᱥᱴᱨᱤᱢ ᱛᱮ ᱦᱚᱭᱛᱳ ᱵᱷᱚᱨᱛᱤ ᱪᱟᱞᱟᱜ ᱠᱟᱱᱟ ᱥᱮ ᱪᱟᱞᱟᱣ ᱦᱤᱡᱩᱜ ᱠᱟᱱᱟ, ᱳᱠᱮ, ᱥᱮ ᱟᱵᱚ ᱵᱚᱱ ᱚᱱᱟ ᱨᱮᱵᱚᱱ ᱮᱰᱢᱤᱥᱚᱱ ᱫᱟᱲᱮᱭᱟᱜ ᱠᱟᱱᱟ᱾ ᱚᱱᱟ ᱠᱚ ᱥᱴᱨᱤᱢ ᱫᱚ ᱦᱩᱭᱩᱜ ᱠᱟᱱᱟ science, arts, commerce and vocational, okay. Others ᱦᱮᱱᱟᱜᱼᱟ, technical line, ITI and diploma ᱠᱚ, ᱚᱱᱟ ᱦᱚᱸ ᱢᱟᱫᱽᱫᱷᱚᱢᱤᱠ ᱯᱟᱥ ᱯᱚᱨᱮ ᱟᱹᱰᱤ ᱡᱟᱭᱜᱟ ᱨᱮ ᱠᱚᱨᱟᱣ ᱜᱟᱱᱚᱜ ᱠᱟᱱᱟ, ᱥᱮ ᱵᱤᱵᱷᱤᱱᱱᱚ ᱮᱱᱴᱨᱟᱱᱥ ᱯᱚᱨᱤᱠᱠᱷᱟ ᱮᱢ ᱠᱟᱛᱮ ᱦᱚᱸ ᱱᱚᱣᱟ ᱠᱚᱨᱮ ᱮᱰᱢᱤᱥᱚᱱ ᱜᱟᱱᱚᱜ ᱠᱟᱱᱟ᱾ ᱛᱚ ᱛᱮᱦᱮᱧ ᱫᱚ ᱢᱮᱱ ᱡᱟᱭᱜᱟ ᱨᱮᱵᱚᱱ ᱟᱞᱳᱪᱚᱱᱟᱭᱟ ᱡᱮ ᱱᱚᱣᱟ ᱯᱩᱱᱭᱟ ᱡᱟᱦᱟᱸ stream, science, arts, commerce and vocational, ᱱᱚᱣᱟ ᱠᱚ ᱢᱚᱫᱽᱫᱷᱮ ᱨᱮ ᱚᱠᱟᱴᱟᱜ ᱵᱮᱥᱴᱟ ᱥᱮ ᱚᱠᱟᱴᱟᱜ ᱵᱷᱟᱜᱮᱭᱟ ᱥᱮ ᱚᱠᱟᱴᱟᱜ ᱢᱚᱡᱟ, ᱳᱠᱮ, ᱛᱮᱦᱮᱧ ᱚᱱᱟ ᱵᱚᱱ ᱟᱞᱳᱪᱚᱱᱟᱭᱟ᱾ ᱪᱮᱫᱟᱜ ᱥᱮ ᱤᱧ ᱤᱧᱟᱹᱜ ᱢᱚᱱᱮᱛᱮ ᱥᱮ ᱱᱚᱣᱟ ᱟᱵᱚᱣᱟᱜ ᱪᱮᱱᱮᱞ ᱯᱟᱦᱴᱟ ᱥᱮᱫ ᱠᱷᱚᱱ ᱡᱟᱦᱟᱸ ᱵᱷᱟᱹᱜᱤ ᱵᱚᱱ ᱢᱚᱱᱮᱭᱟ, ᱚᱱᱟ ᱫᱚ ᱦᱩᱭᱩᱜ ᱠᱟᱱᱟ ᱥᱟᱭᱮᱱᱥ ᱛᱮ ᱡᱮ ᱠᱳᱱᱳ ᱜᱤᱫᱽᱨᱟᱹ ᱜᱮ ᱡᱩᱫᱤ ᱵᱷᱚᱨᱛᱤ ᱫᱟᱲᱮᱭᱟᱜᱼᱟᱭ ᱥᱮ ᱵᱷᱚᱨᱛᱤ ᱨᱮ ᱤᱪᱪᱷᱟᱹ ᱦᱮᱱᱟᱜ ᱛᱟᱭᱟ, ᱤᱧ ᱫᱩᱧ ᱢᱚᱱᱮᱭᱟ ᱥᱟᱭᱮᱱᱥ ᱜᱮ ᱵᱮᱥᱴᱟ᱾ ᱳᱠᱮ, ᱪᱮᱫᱟᱜ ᱥᱮ ᱱᱚᱝᱠᱟ ᱦᱚᱸ ᱧᱮᱞ ᱟᱠᱟᱱᱟ ᱡᱮ ᱥᱟᱭᱮᱱᱥ ᱠᱷᱚᱱ ᱦᱚᱸ ᱟᱨᱴᱥ ᱥᱮᱫ ᱠᱚᱞᱮᱡᱽ ᱨᱮ ᱮᱰᱢᱤᱥᱚᱱ ᱜᱟᱱᱚᱜᱼᱟ᱾ ᱪᱮᱫᱟᱜ ᱥᱮ ᱱᱚᱝᱠᱟ ᱠᱳᱱᱳ ᱦᱚᱭᱛᱳ ᱯᱨᱚᱯᱟᱨ ᱠᱳᱱᱳ ᱟᱭᱤᱱ ᱥᱮ ᱨᱮᱜᱩᱞᱮᱥᱚᱱ ᱫᱚ ᱵᱟᱹᱱᱩᱜᱼᱟ ᱡᱮ ᱢᱤᱫᱴᱟᱝ ᱜᱤᱫᱽᱨᱟᱹ ᱥᱟᱭᱮᱱᱥ ᱛᱮ ᱯᱟᱲᱦᱟᱣ ᱠᱟᱛᱮ ᱟᱨᱴᱥ ᱨᱮ ᱵᱟᱭ ᱪᱟᱞᱟᱣ ᱫᱟᱲᱮᱭᱟᱜᱼᱟ, ᱠᱚᱞᱮᱡᱽ ᱴᱟᱭᱤᱢ ᱥᱮ ᱠᱚᱞᱮᱡᱽ ᱴᱟᱭᱤᱢ ᱨᱮ ᱥᱟᱵᱡᱮᱠᱴ ᱵᱟᱭ ᱦᱟᱛᱟᱣ ᱫᱟᱲᱮᱭᱟᱜᱼᱟ, ᱚᱱᱠᱟᱱᱟᱜ ᱠᱳᱱᱳ ᱦᱚᱭᱛᱳ ᱤᱧ ᱡᱟᱦᱟᱸᱧ ᱢᱚᱱᱮ ᱛᱟᱵᱚᱱᱟ ᱚᱱᱠᱟᱱᱟᱜ ᱦᱚᱭᱛᱳ ᱥᱤᱥᱴᱮᱢ ᱥᱮ ᱨᱩᱞ ᱨᱮᱜᱩᱞᱮᱥᱚᱱ ᱫᱚ ᱦᱚᱭᱛᱳ ᱵᱟᱹᱱᱩᱜᱼᱟ᱾ ᱪᱮᱫᱟᱜ ᱥᱮ ᱡᱟᱦᱟᱸᱭ ᱜᱤᱫᱽᱨᱟᱹ ᱥᱟᱭᱮᱱᱥ ᱛᱮ ᱡᱩᱫᱤ ᱦᱚᱭᱛᱳ, ᱩᱱᱤ ᱢᱟ ᱟᱨᱴᱥ ᱛᱮᱫᱚ ᱦᱚᱭᱛᱳ ᱠᱤᱪᱷᱩ ᱫᱚ ᱚᱵᱚᱥᱥᱳᱭ ᱥᱚᱦᱚᱡᱚᱜ ᱛᱟᱭᱟ ᱥᱮ ᱟᱭᱟᱜ ᱢᱤᱫᱴᱟᱝ ᱯᱟᱲᱦᱟᱣ ᱨᱮ ᱦᱚᱭᱛᱳ ᱩᱱᱟᱹᱜ ᱟᱱᱟᱴ ᱮᱴᱠᱮᱴᱚᱬᱮ ᱫᱚ ᱦᱚᱭᱛᱳ ᱵᱟᱝ ᱦᱤᱡᱩᱜ ᱛᱟᱭᱟ, ᱤᱧᱟᱹᱜ ᱢᱚᱱᱮᱛᱮ ᱥᱮ ᱱᱚᱣᱟ ᱟᱵᱚ ᱪᱮᱱᱮᱞ ᱯᱟᱦᱴᱟ ᱥᱮᱫ ᱠᱷᱚᱱ ᱢᱚᱱᱮᱭᱟ᱾ ᱳᱠᱮ, ᱪᱮᱫᱟᱜ ᱥᱮ ᱱᱤᱡᱮ ᱡᱟᱦᱟᱸ ᱥᱟᱭᱮᱱᱥ ᱥᱴᱨᱤᱢ ᱛᱮ ᱠᱚᱨᱟᱣ ᱦᱩᱭ ᱞᱮᱱᱟ, ᱱᱤᱡᱮ ᱦᱚᱸ ᱚᱱᱠᱟᱜᱮ ᱠᱚᱞᱮᱡᱽ ᱥᱴᱨᱤᱢ ᱰᱤᱥᱴᱮᱱᱥ ᱞᱮᱵᱮᱞ ᱠᱷᱚᱱ ᱫᱚ ᱟᱨᱴᱥ ᱛᱮ ᱠᱚᱨᱟᱣ ᱦᱩᱭᱱᱟ᱾ ᱪᱮᱫᱟᱜ ᱥᱮ ᱯᱚᱨᱤᱥᱛᱷᱤᱛᱤ ᱠᱚ ᱚᱲᱟᱜ ᱨᱮᱱᱟᱜ ᱚᱱᱠᱟ ᱵᱟᱝ ᱠᱷᱟᱹᱛᱤᱨ ᱟᱹᱰᱤ ᱜᱤᱫᱽᱨᱟᱹ ᱜᱮ ᱦᱚᱭᱛᱳ ᱵᱟᱵᱚᱱ ᱯᱟᱲᱦᱟᱣ ᱫᱟᱲᱮᱭᱟᱜᱼᱟ ᱥᱟᱭᱮᱱᱥ ᱛᱮᱫᱚ ᱠᱚᱞᱮᱡᱽ ᱴᱟᱭᱤᱢ ᱨᱮ᱾ ᱪᱮᱫᱟᱜ ᱥᱮ ᱠᱷᱚᱨᱪᱟ ᱠᱚᱫᱚ ᱦᱚᱭᱛᱳ ᱥᱮ ᱱᱚᱣᱟ ᱨᱮᱫᱚ ᱠᱟᱹᱴᱤᱡ ᱴᱟᱠᱟ ᱯᱚᱭᱥᱟ ᱨᱮᱱᱟᱜ ᱦᱚᱭᱛᱳ ᱯᱞᱟᱥ ᱢᱮᱦᱱᱚᱛ ᱦᱚᱸ ᱢᱤᱫᱴᱟᱝ ᱥᱮ ᱟᱵᱚᱣᱟᱜ ᱢᱤᱫᱴᱟᱝ ᱱᱚᱣᱟ ᱨᱮ ᱢᱟᱱᱮ ᱞᱟᱜᱟᱣ ᱟᱠᱟᱱ ᱥᱮ ᱢᱤᱫᱴᱟᱝ ᱠᱚᱱᱴᱤᱱᱤᱭᱩ ᱟᱹᱰᱤ ᱛᱟᱦᱮᱸ ᱡᱚᱨᱩᱨᱤ ᱱᱚᱣᱟ ᱥᱴᱟᱰᱤ ᱥᱟᱶᱛᱮ᱾ ᱪᱮᱫᱟᱜ ᱥᱮ ᱥᱟᱭᱮᱱᱥ ᱫᱚ ᱱᱚᱝᱠᱟᱱ ᱥᱴᱨᱤᱢ ᱠᱟᱱᱟ, ᱡᱩᱫᱤ ᱟᱵᱚ ᱨᱮᱜᱩᱞᱟᱨ ᱵᱟᱵᱚᱱ ᱯᱨᱮᱠᱴᱤᱥᱟ ᱥᱮ ᱥᱟᱵᱡᱮᱠᱴ ᱠᱚ ᱵᱟᱵᱚᱱ ᱧᱮᱞ ᱤᱫᱤᱭᱟ ᱥᱮ ᱵᱟᱵᱚᱱ ᱨᱮᱜᱩᱞᱟᱨ ᱥᱮᱞᱯᱷ ᱥᱴᱟᱰᱤ ᱜᱮ ᱤᱧ ᱫᱩᱧ ᱢᱚᱱᱮ ᱛᱟᱵᱚᱱᱟ ᱵᱮᱥᱴ ᱥᱴᱟᱰᱤ᱾ ᱪᱮᱫᱟᱜ ᱥᱮ ᱥᱮᱞᱯᱷ ᱥᱴᱟᱰᱤ ᱡᱟᱦᱟᱸᱭ ᱜᱤᱫᱽᱨᱟᱹ ᱡᱩᱫᱤ ᱠᱚᱨᱟᱣ ᱫᱟᱲᱮᱭᱟᱜᱼᱟᱭ, ᱚᱱᱟ ᱠᱷᱚᱱ ᱫᱚ ᱦᱚᱭᱛᱳ ᱟᱨᱚ ᱟᱹᱰᱤ ᱜᱮ ᱟᱹᱰᱤ ᱞᱟᱯᱷᱟᱝ ᱥᱮᱫ ᱮ ᱪᱟᱞᱟᱣ ᱫᱟᱲᱮᱭᱟᱜᱼᱟ᱾ ᱪᱮᱫᱟᱜ ᱥᱮ ᱚᱱᱟ ᱫᱚ ᱟᱡ ᱱᱤᱡᱮ ᱛᱮᱜᱮ ᱴᱟᱭᱤᱢ ᱛᱩᱫ ᱦᱩᱭᱩᱜ ᱛᱟᱭᱟ, ᱟᱡ ᱱᱤᱡᱮ ᱜᱮ ᱪᱮᱫ ᱤᱧ ᱢᱮᱱᱟ, ᱦᱚᱛᱛᱟ ᱠᱚᱨᱛᱟ ᱵᱤᱫᱷᱟᱛᱟ ᱞᱮᱠᱟ᱾ ᱟᱡ ᱡᱩᱫᱤ ᱢᱚᱱᱮᱭᱟ ᱡᱮ ᱵᱟᱝ, ᱤᱧ ᱯᱟᱲᱦᱟᱣ ᱜᱮ ᱦᱩᱭᱩᱜ ᱛᱤᱧᱟᱹ, ᱛᱟᱦᱚᱞᱮ ᱚᱵᱚᱥᱥᱳᱭ ᱩᱱᱤ ᱚᱱᱟ ᱪᱮᱛᱟᱱ ᱨᱮ ᱯᱷᱳᱠᱟᱥ ᱡᱚᱨᱩᱨᱤ ᱥᱮ ᱟᱹᱰᱤ ᱡᱳᱨ ᱮᱢ ᱞᱟᱹᱠᱛᱤ ᱛᱟᱭ᱾ ᱳᱠᱮ, ᱥᱟᱭᱮᱱᱥ ᱫᱚ ᱱᱚᱝᱠᱟᱱᱟᱜ ᱤᱧ ᱯᱟᱦᱴᱟ ᱥᱮ ᱱᱚᱣᱟ ᱪᱮᱱᱮᱞ ᱯᱟᱦᱴᱟ ᱥᱮᱫ ᱠᱷᱚᱱ ᱢᱚᱱᱮᱭᱟ᱾ ᱛᱚ ᱜᱟᱨᱡᱮᱱ ᱠᱚᱦᱚᱸ ᱱᱚᱣᱟ ᱠᱚ ᱪᱮᱛᱟᱱ ᱨᱮ ᱣᱟᱠᱤᱵᱚᱦᱟᱞ ᱛᱟᱦᱮᱸ ᱫᱚᱨᱠᱟᱨ, ᱤᱧᱟᱹᱜ ᱢᱚᱱᱮ ᱥᱮ ᱱᱚᱣᱟ ᱟᱵᱚ ᱪᱮᱱᱮᱞ ᱯᱟᱦᱴᱟ ᱥᱮᱫ ᱠᱷᱚᱱ ᱢᱚᱱᱮᱭᱟ᱾ ᱪᱮᱫᱟᱜ ᱥᱮ ᱦᱚᱴᱟᱛ ᱢᱤᱫᱴᱟᱝ ᱜᱤᱫᱽᱨᱟᱹ ᱡᱟᱦᱟᱱᱟᱜ ᱥᱴᱨᱤᱢ ᱪᱮᱛᱟᱱ ᱨᱮ ᱤᱱᱴᱟᱨᱮᱥᱴ ᱵᱟᱹᱱᱩᱜ ᱛᱟᱭᱟ, ᱚᱱᱟ ᱪᱮᱛᱟᱱ ᱨᱮᱫᱚ ᱮᱰᱢᱤᱥᱚᱱ ᱫᱚ ᱤᱧᱟᱹᱜ ᱥᱮ ᱱᱚᱣᱟ ᱟᱵᱚ ᱪᱮᱱᱮᱞ ᱯᱟᱦᱴᱟ ᱥᱮᱫ ᱠᱷᱚᱱ ᱫᱚ ᱵᱟᱝ ᱴᱷᱤᱠ ᱜᱮᱵᱚᱱ ᱢᱚᱱᱮᱭᱟ᱾ ᱪᱮᱫᱟᱜ ᱥᱮ ᱢᱮᱱ ᱦᱩᱭᱩᱜ ᱠᱟᱱᱟ ᱜᱤᱫᱽᱨᱟᱹ ᱤᱱᱴᱟᱨᱮᱥᱴ ᱥᱮ ᱠᱳᱱᱳ ᱠᱮᱱᱰᱤᱰᱮᱴᱟᱜ ᱡᱩᱫᱤ ᱚᱱᱟ ᱪᱮᱛᱟᱱ ᱨᱮ ᱤᱱᱴᱟᱨᱮᱥᱴ ᱵᱟᱹᱱᱩᱜ ᱛᱟᱭᱟ, ᱛᱚ ᱚᱱᱟ ᱞᱟᱭᱤᱱ ᱛᱮᱫᱚ ᱦᱚᱭᱛᱳ ᱵᱟᱝ ᱮᱰᱢᱤᱥᱚᱱ ᱜᱮ ᱵᱷᱟᱜᱮ᱾ ᱪᱮᱫᱟᱜ ᱥᱮ ᱢᱮᱱ ᱦᱩᱭᱩᱜ ᱠᱟᱱᱟ ᱡᱮ ᱠᱳᱱᱳ ᱥᱟᱵᱡᱮᱠᱴ ᱜᱮ ᱤᱱᱴᱟᱨᱮᱥᱴ ᱦᱩᱭ ᱫᱚᱨᱠᱟᱨ᱾ ᱡᱟᱦᱟᱱ ᱪᱮᱛᱟᱱ ᱨᱮ ᱚᱠᱚᱭᱟᱜ ᱮᱰᱢᱤᱥᱚᱱ ᱤᱱᱴᱟᱨᱮᱥᱴ ᱦᱮᱱᱟᱜ ᱛᱟᱭᱟ, ᱚᱱᱟ ᱪᱮᱛᱟᱱ ᱨᱮ ᱟᱡ ᱮᱰᱢᱤᱥᱚᱱ ᱜᱮ ᱵᱷᱟᱜᱮ ᱵᱚᱱ ᱢᱚᱱᱮᱭᱟ ᱱᱚᱣᱟ ᱪᱮᱱᱮᱞ ᱯᱟᱦᱴᱟ ᱥᱮᱫ ᱠᱷᱚᱱ, ᱥᱮ ᱤᱧ ᱫᱩᱧ ᱢᱚᱱᱮ ᱛᱟᱵᱚᱱᱟ᱾ ᱮᱱᱰ ᱟᱨᱴᱥ ᱦᱮᱱᱟᱜᱼᱟ, ᱟᱨᱴᱥ ᱦᱚᱸ ᱚᱱᱠᱟ ᱜᱮ᱾ ᱛᱚ ᱢᱮᱱ ᱠᱟᱛᱷᱟ ᱦᱩᱭᱩᱜ ᱠᱟᱱᱟ ᱡᱮ ᱚᱠᱚᱭ ᱚᱠᱟᱴᱟᱜ ᱥᱟᱵᱡᱮᱠᱴ ᱵᱚᱱ ᱠᱩᱥᱤᱭᱟᱜᱼᱟ ᱥᱮ ᱠᱟᱹᱴᱤᱡ ᱠᱷᱚᱱ ᱵᱚᱱ ᱵᱷᱟᱜᱮᱜᱼᱟ, ᱚᱱᱟ ᱞᱟᱭᱤᱱ ᱛᱮᱜᱮ ᱵᱚᱱ ᱯᱟᱲᱦᱟᱣ ᱞᱮᱱᱠᱷᱟᱱ ᱦᱚᱭᱛᱳ ᱟᱹᱰᱤ ᱜᱮ ᱱᱟᱯᱟᱭᱚᱜᱼᱟ ᱥᱮ ᱟᱹᱰᱤ ᱜᱮ ᱢᱚᱡᱚᱜᱼᱟ᱾ ᱳᱠᱮ, ᱪᱮᱫᱟᱜ ᱥᱮ ᱱᱚᱣᱟ ᱠᱚᱫᱚ ᱢᱤᱫᱴᱟᱝ ᱤᱱᱴᱟᱨᱮᱥᱴ ᱪᱮᱛᱟᱱ ᱨᱮ ᱰᱤᱯᱮᱱᱰ ᱮᱫᱟᱭ, ᱥᱮ ᱤᱱᱴᱟᱨᱮᱥᱴ ᱪᱮᱛᱟᱱ ᱨᱮ ᱢᱤᱫᱴᱟᱝ ᱱᱚᱣᱟ ᱯᱩᱨᱟᱹ ᱠᱟᱹᱢᱤ ᱦᱚᱨᱟ ᱠᱚᱭ ᱛᱤᱸᱜᱩᱭ ᱛᱟᱵᱚᱱᱟ ᱵᱷᱚᱵᱤᱥᱥᱚᱛ ᱞᱟᱹᱜᱤᱫ ᱥᱮ ᱱᱟᱜᱟᱢ ᱞᱟᱹᱜᱤᱫ᱾ ᱪᱮᱫᱟᱜ ᱥᱮ ᱡᱟᱦᱟᱱ ᱪᱮᱛᱟᱱ ᱨᱮᱜᱮ ᱵᱟᱵᱚᱱ ᱢᱮᱱᱟ, ᱡᱟᱦᱟᱱ ᱪᱮᱛᱟᱱ ᱨᱮ ᱡᱟᱦᱟᱱᱟᱜ ᱡᱩᱫᱤ ᱢᱚᱱᱮ ᱠᱷᱚᱱ ᱥᱮ ᱚᱱᱛᱚᱨ ᱠᱷᱚᱱ ᱤᱱᱴᱟᱨᱮᱥᱴ ᱵᱟᱹᱱᱩᱜᱼᱟ, ᱚᱱᱟ ᱧᱟᱢ ᱫᱚ ᱠᱟᱹᱴᱤᱡ ᱢᱩᱥᱠᱤᱞ ᱜᱮᱭᱟ᱾ ᱟᱨ ᱡᱟᱦᱟᱱ ᱪᱮᱛᱟᱱ ᱨᱮ ᱡᱩᱫᱤ ᱢᱚᱱᱮ ᱠᱷᱚᱱ ᱥᱮ ᱚᱱᱛᱚᱨ ᱠᱷᱚᱱ ᱤᱱᱴᱟᱨᱮᱥᱴ ᱦᱮᱱᱟᱜᱼᱟ, ᱚᱱᱟ ᱫᱚ ᱡᱮ ᱠᱳᱱᱳ ᱦᱚᱲ ᱜᱮ ᱥᱮ ᱡᱮ ᱠᱳᱱᱳ ᱢᱟᱹᱱᱢᱤ ᱜᱮᱵᱚᱱ ᱦᱚᱭᱛᱳ ᱵᱚᱱ ᱮᱪᱤᱵᱷ ᱫᱟᱲᱮᱭᱟᱜᱼᱟ᱾ ᱵᱟᱴ ᱚᱱᱟ ᱪᱮᱛᱟᱱ ᱨᱮ ᱤᱱᱴᱟᱨᱮᱥᱴ ᱮᱱᱰ ᱪᱮᱫ ᱤᱧ ᱞᱟᱹᱭᱟ, ᱫᱷᱳᱨᱡᱚ, ᱯᱮᱥᱮᱱ ᱦᱩᱭ ᱫᱚᱨᱠᱟᱨ, ᱮᱱᱰ ᱠᱚᱱᱴᱤᱱᱤᱭᱩ, ᱡᱟᱦᱟᱸ ᱫᱚ ᱞᱟᱜᱟᱛᱟᱨ ᱚᱱᱟ ᱪᱮᱛᱟᱱ ᱨᱮ ᱯᱷᱳᱠᱟᱥ ᱮᱢ ᱫᱚᱨᱠᱟᱨ᱾ ᱛᱚ ᱱᱚᱝᱠᱟ ᱜᱮ ᱱᱚᱣᱟ ᱟᱨᱚ ᱵᱟᱹᱠᱤ ᱠᱚ ᱦᱮᱱᱟᱜᱼᱟ, ᱡᱟᱦᱟᱸ ᱫᱚ ᱦᱩᱭᱱᱟ ᱠᱚᱢᱟᱨᱥ, ᱚᱱᱟ ᱫᱚ ᱵᱮᱵᱽᱥᱟ ᱵᱟᱹᱱᱤᱡᱽᱡᱚ ᱞᱤᱭᱮ, ᱚᱱᱟ ᱠᱚ ᱪᱮᱛᱟᱱ ᱨᱮᱦᱚᱸ ᱡᱟᱦᱟᱸᱭ ᱤᱱᱴᱟᱨᱮᱥᱴ ᱢᱮᱱᱟᱜᱼᱟ, ᱚᱱᱟ ᱛᱮᱦᱚᱸ ᱵᱚᱱ ᱮᱰᱢᱤᱥᱚᱱ ᱫᱟᱲᱮᱭᱟᱜᱼᱟ᱾ ᱚᱱᱟ ᱦᱚᱸ ᱠᱷᱟᱨᱟᱯᱟ ᱚᱱᱠᱟ ᱫᱚ ᱞᱟᱹᱭ ᱵᱟᱝ ᱜᱟᱱᱚᱜᱼᱟ, ᱪᱮᱫᱟᱜ ᱥᱮ ᱯᱷᱤᱞᱰ ᱚᱱᱩᱡᱟᱭᱤ ᱚᱱᱠᱟᱜᱮ ᱥᱴᱨᱤᱢ ᱠᱚ ᱵᱷᱟᱜᱽ ᱠᱟᱜ ᱵᱚᱱᱟ᱾ ᱡᱟᱦᱟᱸ ᱵᱮᱵᱽᱥᱟ ᱵᱟᱱᱤᱡᱽᱡᱚ ᱡᱩᱫᱤ ᱵᱚᱱ ᱠᱚᱨᱟᱣᱟ, ᱚᱵᱚᱥᱥᱳᱭ ᱠᱚᱢᱟᱨᱥ ᱞᱟᱭᱤᱱ ᱛᱮᱵᱚᱱ ᱯᱟᱲᱦᱟᱜ ᱢᱟ᱾ ᱟᱨ ᱵᱷᱳᱠᱮᱥᱚᱱᱟᱞ ᱫᱚ ᱤᱧᱟᱹᱜ ᱡᱚᱛᱚᱴᱟ ᱟᱭᱰᱤᱭᱟ, ᱚᱱᱟ ᱫᱚ ᱦᱩᱭᱩᱜ ᱠᱟᱱᱟ ᱵᱤᱥᱮᱥ ᱠᱚᱨᱮ ᱤᱨᱮᱜᱩᱞᱟᱨ ᱴᱟᱭᱤᱯ ᱠᱟᱱᱟ ᱦᱚᱭᱛᱳ, ᱳᱠᱮ, ᱨᱮᱜᱩᱞᱟᱨ ᱫᱚ ᱵᱟᱝ ᱪᱟᱞᱟᱣ ᱨᱮᱦᱚᱸ ᱦᱚᱭᱛᱳ ᱜᱟᱱᱚᱜᱼᱟ᱾ ᱚᱱᱟ ᱨᱮᱦᱚᱸ ᱮᱰᱢᱤᱥᱚᱱ ᱠᱟᱛᱮᱫ HS ᱵᱚᱱ ᱯᱟᱲᱦᱟᱣ ᱫᱟᱲᱮᱭᱟᱜᱼᱟ ᱥᱮ ᱯᱟᱥ ᱫᱟᱲᱮᱭᱟᱜᱼᱟ ᱵᱚᱱ, ᱳᱠᱮ᱾ ᱚᱱᱟᱨᱮ ᱚᱱᱠᱟᱜᱮ ᱥᱟᱭᱮᱱᱥ ᱨᱮᱱᱟᱜ ᱠᱤᱪᱷᱩ ᱥᱟᱵᱡᱮᱠᱴ ᱠᱚ ᱦᱮᱱᱟᱜᱼᱟ᱾ ᱛᱚ ᱚᱱᱟ ᱨᱮᱫᱚ ᱟᱥᱟ ᱠᱚᱨᱤ ᱮᱜᱽᱨᱤᱠᱟᱞᱪᱟᱨ ᱞᱟᱭᱤᱱ ᱜᱮ ᱵᱮᱥᱤ ᱠᱚ ᱯᱟᱲᱦᱟᱣ ᱠᱚᱣᱟ, ᱠᱤᱝᱵᱟ ᱚᱱᱟ ᱠᱷᱚᱱ ᱦᱚᱸ ᱦᱮᱡ ᱜᱟᱱᱚᱜᱼᱟ ᱱᱚᱛᱮ ᱥᱟᱭᱮᱱᱥ ᱨᱮᱱᱟᱜ ᱢᱮᱱ ᱢᱮᱰᱤᱠᱮᱞ ᱤᱧᱡᱤᱱᱤᱭᱟᱨᱤᱝ ᱥᱮᱫ ᱦᱚᱭᱛᱳ, ᱤᱧ ᱡᱚᱛᱚᱴᱟᱧ ᱵᱟᱰᱟᱭᱟ ᱥᱮ ᱱᱚᱣᱟ ᱪᱮᱱᱮᱞ ᱥᱮᱫ ᱠᱷᱚᱱ ᱵᱚᱱ ᱵᱟᱰᱟᱭᱟ᱾ ᱵᱟᱴ ᱢᱮᱱ ᱦᱩᱭᱩᱜ ᱠᱟᱱᱟ ᱥᱟᱭᱮᱱᱥ ᱛᱮᱫᱚ ᱟᱥᱟ ᱠᱚᱨᱤ ᱦᱚᱭᱛᱳ ᱚᱱᱟ ᱫᱚ ᱡᱟᱦᱟᱸ ᱥᱟᱭᱮᱱᱥ ᱛᱮ, ᱯᱤᱭᱳᱨ ᱥᱟᱭᱮᱱᱥ ᱡᱟᱦᱟᱸ ᱠᱚ ᱞᱟᱹᱭᱫᱟ, ᱚᱱᱟ ᱛᱮᱫᱚ ᱦᱚᱭᱛᱳ ᱵᱷᱳᱠᱮᱥᱚᱱᱟᱞ ᱠᱷᱚᱱ ᱫᱚ ᱟᱹᱰᱤᱜᱮ ᱫᱟᱢᱟᱱᱚᱜᱼᱟ ᱥᱮ ᱟᱹᱰᱤᱜᱮ ᱡᱚᱨᱩᱨᱤ ᱦᱮᱱᱟᱜᱼᱟ᱾ ᱪᱮᱫᱟᱜ ᱥᱮ ᱚᱱᱟ ᱨᱮᱫᱚ ᱚᱱᱠᱟ ᱤᱨᱮᱜᱩᱞᱟᱨ ᱴᱟᱭᱤᱯ ᱫᱚ ᱵᱟᱝ ᱠᱟᱱᱟ, ᱚᱱᱟ ᱫᱚ ᱨᱮᱜᱩᱞᱟᱨ ᱠᱟᱱᱟ, ᱡᱟᱦᱟᱸ ᱥᱟᱭᱮᱱᱥ ᱛᱮᱵᱚᱱ ᱮᱰᱢᱤᱥᱚᱱᱚᱜᱼᱟ᱾ ᱟᱨ ᱡᱩᱫᱤ ᱵᱷᱳᱠᱮᱥᱚᱱᱟᱞ ᱛᱮᱵᱚᱱ ᱮᱰᱢᱤᱥᱚᱱᱚᱜᱼᱟ, ᱚᱱᱟ ᱫᱚ ᱤᱨᱮᱜᱩᱞᱟᱨ ᱦᱚᱭᱛᱳ ᱡᱟᱦᱟᱸᱭ ᱠᱚ ᱯᱟᱹᱴᱷᱩᱣᱟᱹ ᱡᱩᱫᱤ ᱨᱮᱜᱩᱞᱟᱨ ᱥᱠᱩᱞ ᱠᱚ ᱵᱟᱠᱚ ᱪᱟᱞᱟᱣ ᱫᱟᱲᱮᱭᱟᱜᱼᱟ ᱥᱮ ᱚᱲᱟᱜ ᱨᱮᱱᱟᱜ ᱚᱱᱠᱟ ᱯᱚᱨᱤᱥᱛᱷᱤᱛᱤ ᱵᱟᱝ ᱵᱷᱟᱜᱮᱭᱟ, ᱛᱚ ᱤᱧ ᱫᱩᱧ ᱢᱚᱱᱮᱭᱟ ᱵᱷᱳᱠᱮᱥᱚᱱᱟᱞ ᱵᱚᱱ ᱯᱟᱲᱦᱟᱣ ᱞᱮᱱᱠᱷᱟᱱ ᱦᱚᱭᱛᱳ ᱢᱤᱫᱴᱟᱝ ᱵᱷᱟᱜᱮ ᱵᱷᱚᱵᱤᱥᱥᱚᱛ ᱵᱚᱱ ᱧᱟᱢ ᱫᱟᱲᱮᱭᱟᱜᱼᱟ᱾ ᱦᱚᱭᱛᱳ ᱚᱱᱟ ᱨᱮᱫᱚ ᱠᱷᱚᱨᱪᱟ ᱦᱚᱸ ᱠᱚᱢ ᱜᱮᱭᱟ ᱵᱷᱳᱠᱮᱥᱚᱱᱟᱞ ᱞᱟᱭᱤᱱ ᱨᱮᱫᱚ᱾ ᱛᱚ ᱛᱮᱦᱮᱧ ᱫᱚ ᱱᱤᱱᱟᱹᱜ ᱜᱮᱵᱚᱱ ᱟᱞᱳᱪᱚᱱᱟᱭᱟ, ᱟᱨ ᱡᱩᱫᱤ ᱱᱚᱣᱟ ᱪᱮᱱᱮᱞ ᱵᱚᱱ ᱠᱩᱥᱤᱭᱟᱜᱼᱟ, ᱞᱟᱭᱤᱠ, ᱥᱮᱭᱟᱨ, ᱠᱚᱢᱮᱱᱴ ᱮᱱᱰ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱛᱚ ᱢᱩᱪᱟᱹᱫ ᱨᱮ ᱟᱨᱚ ᱢᱟᱨᱟᱝ ᱠᱚ ᱫᱚ ᱦᱚᱴᱚᱜ ᱰᱚᱵᱚᱜ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱱᱚᱣᱟ ᱠᱟᱹᱢᱤ ᱦᱚᱨᱟ ᱵᱚᱱ ᱢᱩᱪᱟᱹᱫ ᱠᱮᱫᱟ᱾ ᱛᱚ ᱡᱚᱛᱚ ᱱᱟᱭ ᱨᱮ ᱱᱟᱯᱟᱭ ᱨᱮᱵᱚᱱ ᱛᱟᱦᱮᱱ ᱢᱟ, ᱡᱟᱦᱟᱱᱟᱜ ᱵᱟ ᱡᱟᱦᱟᱱᱟᱜ ᱵᱷᱟᱜᱮ ᱠᱟᱹᱢᱤ ᱥᱟᱶ ᱡᱩᱲᱟᱹᱣ ᱵᱚᱱ ᱛᱟᱦᱮᱱ ᱢᱟ᱾ ᱱᱚᱝᱠᱟ ᱜᱮ, ᱳᱠᱮ, ᱵᱟᱭ, ᱴᱮᱠ ᱠᱮᱭᱟᱨ᱾